ᱟᱹᱫᱤᱵᱟᱹᱥᱤ ᱠᱚᱣᱟᱜ ᱩᱱᱱᱚᱛᱤ ᱦᱩᱭᱩᱜ ᱢᱟ, ᱚᱱᱟ ᱞᱟᱹᱜᱤᱫ ᱠᱚ ᱠᱟᱹᱢᱤ ᱠᱟᱱᱟ᱾ ᱤᱠᱷᱟᱹᱱ ᱠᱳᱣᱬᱚᱥᱤ ᱟᱹᱫᱤᱵᱟᱹᱥᱤ ᱥᱚᱝᱜᱚᱴᱷᱚᱱ ᱟᱹᱫᱤᱵᱟᱹᱥᱤ ᱠᱚᱣᱟᱜ ᱫᱷᱚᱨᱚᱢ ᱢᱟᱱᱚᱛ ᱧᱟᱢᱚᱜ ᱢᱟ, ᱱᱚᱣᱟ ᱠᱟᱛᱷᱟ ᱫᱚ ᱯᱨᱟᱭ ᱞᱟᱹᱭᱮᱫ ᱪᱚ ᱠᱚ ᱵᱟᱠᱚ᱾ ᱱᱤᱛ ᱟᱵᱚ ᱟᱹᱫᱤᱵᱟᱹᱥᱤ ᱥᱟᱱᱛᱟᱲ ᱠᱚ ᱫᱷᱚᱨᱚᱢ ᱢᱟᱱᱚᱛ ᱱᱤᱦᱟᱹᱛᱤ ᱞᱟᱹᱠᱛᱤ ᱠᱟᱱ ᱛᱟᱵᱚᱱᱟ᱾ ᱱᱚᱣᱟ ᱠᱷᱟᱹᱛᱤᱨ ᱡᱩᱫᱤ ᱫᱷᱚᱨᱚᱢ ᱨᱮᱱᱟᱜ ᱢᱟᱱᱚᱛ ᱵᱟᱵᱚᱱ ᱧᱟᱢᱟ, ᱥᱟᱨᱱᱟ ᱫᱷᱚᱨᱚᱢ ᱢᱟᱱᱚᱛ ᱵᱟᱵᱚᱱ ᱧᱟᱢᱟ, ᱮᱱᱠᱷᱟᱱ ᱟᱵᱚ ᱥᱚᱨᱠᱟᱨᱤ ᱵᱤᱵᱷᱤᱱᱱᱚ ᱯᱨᱚᱠᱟᱨ ᱞᱮᱠᱷᱟ ᱡᱚᱠᱷᱟ ᱛᱮ ᱦᱤᱱᱫᱩ ᱥᱮᱱᱮ ᱫᱷᱚᱨᱢᱟᱱᱛᱚᱨᱤᱠᱚᱨᱚᱱᱮᱫ ᱵᱚᱱᱟ, ᱟᱫᱷᱟᱱ ᱠᱚᱫᱚ ᱠᱷᱨᱤᱥᱴᱤᱭᱟᱱ ᱥᱮᱱ, ᱢᱩᱥᱚᱞᱢᱟᱱ ᱥᱮᱱ, ᱱᱚᱜᱼᱚ ᱱᱚᱝᱠᱟ ᱚᱞ ᱞᱮᱠᱟᱛᱮ ᱟᱵᱚ ᱦᱤᱱᱫᱩ, ᱠᱷᱨᱤᱥᱴᱤᱭᱟᱱ, ᱢᱩᱥᱚᱞᱢᱟᱱ ᱨᱮᱠᱚ ᱫᱷᱚᱨᱢᱟᱱᱛᱚᱨᱤᱠᱚᱨᱚᱱ ᱠᱟᱛᱮ ᱠᱚ ᱢᱮᱥᱟᱭᱮᱫ ᱵᱚᱱᱟ, ᱟᱵᱚᱣᱟᱜ ᱥᱚᱝᱠᱷᱭᱟ ᱠᱚᱢᱚᱜ ᱠᱟᱱᱟ᱾ ᱠᱤᱱᱛᱩ ᱵᱚᱭᱦᱟ ᱠᱚᱵᱚᱱ ᱩᱭᱦᱟᱹᱨ ᱢᱟ, ᱟᱵᱚ ᱟᱹᱫᱤᱵᱟᱹᱥᱤ ᱥᱟᱱᱛᱟᱲ ᱠᱚᱫᱚ ᱥᱤᱧ ᱪᱟᱸᱫᱚ, ᱧᱤᱫᱟᱹ ᱪᱟᱸᱫᱚ, ᱫᱷᱤᱨᱤ ᱫᱟᱨᱮ ᱱᱟᱹᱲᱤ ᱵᱩᱨᱩ ᱠᱚᱵᱚᱱ ᱵᱚᱸᱜᱟ ᱵᱩᱨᱩᱣᱟᱜᱼᱟ, ᱟᱨ ᱵᱚᱱ ᱚᱱᱟ ᱠᱚᱛᱮ ᱟᱵᱚ ᱫᱚ ᱢᱟᱨᱟᱝ ᱵᱩᱨᱩ ᱥᱚᱢᱟᱱ ᱵᱚᱱ ᱢᱟᱱᱱᱚᱛᱟ ᱵᱚᱱ ᱮᱢ ᱠᱟᱣᱫᱮᱭᱟ ᱟᱨ ᱩᱱᱠᱩ ᱜᱮᱵᱚᱱ ᱵᱚᱸᱜᱟ ᱟᱠᱚᱣᱟ᱾ ᱚᱱᱟ ᱠᱷᱟᱹᱛᱤᱨ ᱛᱮ ᱛᱮᱦᱮᱧ ᱥᱟᱱᱟᱢ ᱦᱚᱲ ᱵᱚᱱ ᱥᱮᱪᱮᱫᱚᱜ ᱢᱟ᱾ ᱛᱮᱦᱮᱧ ᱟᱨ ᱠᱚᱞᱮᱠᱴᱚᱨ ᱜᱚᱢᱠᱮ ᱛᱤᱠᱤᱱ ᱦᱚᱸ ᱢᱮᱢᱳᱨᱮᱱᱰᱟᱢ ᱮᱢ ᱦᱩᱭᱱᱟ, ᱟᱹᱠᱤᱱ ᱠᱤᱱ ᱨᱮᱯᱷᱟᱨᱟ ᱢᱟᱱᱱᱚᱵᱚᱨ ᱨᱟᱥᱴᱨᱚᱯᱚᱛᱤ ᱵᱷᱟᱨᱚᱛ ᱥᱚᱨᱠᱟᱨ ᱴᱷᱮᱱ᱾ ᱟᱹᱞᱤᱧ ᱯᱟᱦᱴᱟ ᱥᱮᱱ ᱠᱷᱚᱱ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ, ᱟᱥᱠᱟ ᱥᱚᱝᱜᱚᱴᱷᱚᱱ ᱪᱟᱸᱫᱤᱯᱩᱨ, ᱟᱥᱮᱠᱟ ᱥᱚᱝᱜᱚᱴᱷᱚᱱ ᱱᱤᱞᱜᱤᱨᱤ ᱯᱟᱦᱴᱟ ᱥᱮᱱ ᱠᱷᱚᱱ ᱱᱚᱰᱮ ᱥᱮᱴᱮᱨ ᱟᱠᱟᱱ ᱥᱟᱱᱟᱢ ᱦᱚᱲ ᱠᱚᱞᱤᱧ ᱱᱮᱦᱚᱨᱮᱫ ᱠᱚᱣᱟ, ᱱᱚᱣᱟ ᱠᱟᱛᱷᱟ ᱟᱵᱚᱣᱟᱜ ᱫᱚ ᱱᱤᱡᱚᱥᱥᱚ ᱵᱮᱠᱛᱤᱜᱚᱛᱚ ᱢᱟᱢᱞᱟ ᱠᱟᱱᱟ᱾ ᱱᱚᱣᱟ ᱠᱟᱛᱷᱟ ᱟᱵᱚ ᱵᱮᱥ ᱥᱟᱺᱦᱤᱡ ᱵᱚᱱ ᱩᱭᱦᱟᱹᱨ ᱢᱟ ᱟᱨ ᱫᱟᱨᱟᱭ ᱠᱟᱱ 2021 ᱡᱚᱱᱚᱜᱚᱬᱚᱱᱟ ᱨᱮ ᱥᱟᱱᱟᱢ ᱠᱚᱜᱮ ᱥᱟᱨᱱᱟ ᱫᱷᱚᱨᱚᱢ ᱢᱮᱱᱛᱮ ᱵᱚᱱ ᱚᱞᱚᱜ ᱢᱟ ᱢᱮᱱᱛᱮ, ᱟᱨ ᱚᱞ ᱠᱚ ᱦᱤᱡᱩᱜ ᱦᱚᱲ ᱠᱚᱦᱚᱸ ᱥᱟᱨᱱᱟ ᱫᱷᱚᱨᱚᱢ ᱜᱮ ᱟᱵᱚᱣᱟᱜ ᱫᱷᱚᱨᱚᱢ ᱫᱚᱵᱚᱱ ᱚᱞ ᱦᱚᱪᱚ ᱠᱚᱢᱟ᱾ ᱟᱨ ᱵᱟᱝᱠᱷᱟᱱ ᱫᱚ ᱵᱚᱭᱦᱟ, ᱥᱮᱫᱟᱭ ᱠᱷᱚᱱ ᱵᱚᱱ ᱟᱫ ᱮᱱᱟ, ᱱᱤᱛ ᱦᱚᱸᱵᱚᱱ ᱟᱫ ᱪᱟᱵᱟ ᱩᱛᱟᱹᱨᱚᱜᱼᱟ᱾ ᱢᱟ ᱛᱚᱵᱮ ᱥᱟᱱᱟᱢ ᱠᱚ ᱱᱚᱣᱟ ᱠᱟᱛᱷᱟ ᱩᱭᱦᱟᱹᱨ ᱛᱟᱵᱚᱱ ᱯᱮ ᱟᱨ ᱥᱟᱯᱲᱟᱜ ᱛᱟᱵᱚᱱ ᱯᱮ᱾ ᱡᱚᱦᱟᱨ ᱜᱮ᱾